ᱵᱚᱨᱚ ᱯᱟᱛᱟ ᱫᱩᱞ ᱫᱩᱞ, ᱦᱮᱸᱫᱟ ᱯᱮᱲᱟ ᱪᱮᱫ ᱠᱚ ᱧᱟᱢᱚᱜ ᱫᱚ? ᱯᱟᱱ ᱜᱩ ᱥᱩᱯᱟᱹᱨᱤ ᱡᱤᱞᱟᱹᱯᱤ ᱞᱟᱹᱰᱩ ᱫᱚ, ᱦᱮᱸᱫᱟ ᱯᱮᱲᱟ ᱥᱟᱹᱨᱤ ᱥᱮ ᱱᱟᱥᱮ ᱫᱚ? ᱫᱤᱥᱚᱢ ᱯᱟᱛᱟ ᱪᱷᱚᱬᱮ ᱪᱷᱚᱬᱮ, ᱵᱚᱨᱚ ᱯᱟᱛᱟ ᱫᱚᱞ ᱨᱮ ᱵᱟᱫᱚᱞ ᱫᱚ᱾ ᱟᱹᱫᱤᱵᱟᱹᱥᱤ ᱫᱚᱨᱯᱚᱱ ᱨᱮ ᱟᱯᱮ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱡᱚᱦᱟᱨ᱾ ᱡᱟᱨᱟᱞ ᱡᱟᱨᱟᱞ ᱥᱤᱛᱩᱝ ᱫᱮᱭᱟ ᱠᱟᱛᱮᱫ ᱵᱟᱹᱭᱥᱟᱹᱠᱷ ᱪᱟᱸᱫᱚ ᱨᱮᱱᱟᱜ 3 ᱢᱟᱦᱟ ᱦᱤᱞᱳᱜ ᱯᱩᱨᱩᱞᱤᱭᱟᱹ ᱡᱮᱞᱟ ᱵᱳᱨᱳ ᱛᱷᱟᱱᱟ ᱵᱩᱨᱩᱰᱤ ᱟᱛᱩ ᱨᱮ ᱫᱤᱥᱚᱢ ᱡᱟᱠᱟᱛ ᱥᱟᱱᱛᱟᱲ ᱠᱚ ᱨᱟᱹᱥᱠᱟᱹ ᱪᱮᱯᱮᱡ ᱦᱟᱹᱴᱤᱧ ᱞᱟᱹᱜᱤᱫ ᱠᱚ ᱡᱟᱣᱨᱟᱜᱼᱟ ᱱᱚᱣᱟ ᱯᱟᱹᱞᱩ ᱯᱟᱛᱟ ᱨᱮ᱾ ᱢᱮᱱᱠᱷᱟᱱ ᱫᱤᱥᱚᱢ ᱦᱚᱲ ᱴᱷᱮᱱ ᱫᱚ ᱡᱟᱹᱥᱛᱤ ᱩᱯᱨᱩᱢ ᱵᱚᱨᱚ ᱯᱟᱛᱟ ᱢᱮᱱᱛᱮ᱾ ᱜᱟᱛᱮ ᱠᱚ ᱧᱟᱯᱟᱢᱚᱜ ᱨᱮᱱᱟᱜ ᱱᱮᱰᱟ ᱟᱸᱥ ᱢᱟᱦᱟ, ᱨᱩᱥᱤᱠᱟ, ᱢᱟᱹᱫᱟᱹᱲᱤᱭᱟᱹ, ᱱᱟᱪᱚᱱᱤᱭᱟᱹ ᱠᱚᱣᱟᱜ ᱨᱟᱹᱥᱠᱟᱹ ᱛᱮᱛᱟᱝ ᱢᱮᱴᱟᱣ ᱨᱮᱱᱟᱜ ᱴᱷᱟᱶ ᱱᱚᱣᱟ ᱵᱚᱨᱚ ᱯᱟᱛᱟ᱾ ᱯᱟᱹᱴᱷᱩᱣᱟᱹ ᱠᱚ ᱛᱚᱞᱟᱥ ᱨᱮᱠᱚ ᱛᱟᱦᱮᱱᱟ ᱱᱟᱱᱟ ᱦᱩᱱᱟᱹᱨ ᱯᱩᱛᱷᱤ ᱯᱚᱛᱚᱵ ᱠᱤᱨᱤᱧ ᱞᱟᱹᱜᱤᱫ᱾ ᱡᱟᱹᱛᱤᱭᱟᱹᱨᱤ ᱥᱟᱯᱟᱵ, ᱥᱮᱸᱫᱽᱨᱟ ᱥᱟᱯᱟᱵ, ᱟᱜ ᱥᱟᱨ ᱠᱟᱹᱯᱤ, ᱨᱩᱥᱤᱠᱟ ᱢᱟᱹᱫᱟᱹᱲᱤᱭᱟᱹ ᱠᱚᱣᱟᱜ ᱥᱟᱯᱟᱵ, ᱛᱤᱨᱭᱳ, ᱵᱟᱱᱟᱢ, ᱨᱤᱦᱤᱲ ᱵᱤᱫᱤᱲ, ᱨᱮᱜᱽᱲᱟ, ᱛᱩᱢᱫᱟᱹᱜ ᱴᱟᱢᱟᱠ, ᱱᱟᱱᱟ ᱦᱩᱱᱟᱹᱨ ᱥᱟᱡᱽ ᱯᱳᱥᱟᱠ, ᱯᱟᱹᱧᱪᱤ ᱥᱟᱹᱲᱤ, ᱞᱩᱢᱟᱹᱝ ᱥᱟᱹᱲᱤ, ᱯᱟᱭᱜᱚᱱ, ᱞᱩᱯᱩᱨ, ᱪᱩᱲᱤ ᱢᱟᱞᱟ, ᱪᱮᱫ ᱵᱟᱝ ᱧᱟᱢᱚᱜ ᱱᱚᱣᱟ ᱵᱚᱨᱚ ᱯᱟᱛᱟ ᱨᱮ? ᱱᱟᱣᱟ ᱱᱟᱣᱟ ᱯᱮᱲᱟ, ᱱᱟᱣᱟ ᱱᱟᱣᱟ ᱥᱟᱹᱜᱟᱹᱭ, ᱱᱟᱣᱟ ᱢᱚᱱᱮ ᱦᱚᱸ ᱢᱤᱞᱚᱱᱚᱜ ᱱᱚᱣᱟ ᱵᱚᱨᱚ ᱯᱟᱛᱟ ᱨᱮ, ᱛᱷᱩᱛᱤ ᱫᱟᱲᱮᱭᱟᱜ ᱨᱮ᱾ ᱱᱮᱥ 2023 ᱨᱮᱱᱟᱜ ᱵᱚᱨᱚ ᱯᱟᱛᱟ ᱨᱮ ᱯᱟᱛᱟ ᱮᱱᱮᱡ, ᱜᱟᱭᱟᱱ, ᱚᱨᱠᱮᱥᱴᱨᱟ ᱴᱟᱺᱰᱤ ᱨᱮ ᱞᱟᱠᱷ ᱞᱟᱠᱷ ᱫᱤᱥᱩᱣᱟᱹ ᱯᱚᱪᱷᱤᱢ ᱵᱟᱝᱞᱟ ᱯᱚᱱᱚᱛ ᱨᱮᱱᱟᱜ ᱢᱟ ᱦᱮᱸ ᱜᱮ, ᱥᱟᱶᱛᱮ ᱡᱷᱟᱲᱠᱷᱚᱸᱰ, ᱩᱲᱤᱥᱥᱟ ᱨᱮᱱ ᱥᱟᱱᱛᱟᱲ ᱠᱚ ᱥᱮᱴᱮᱨ ᱠᱟᱛᱮᱫ ᱢᱤᱫ ᱧᱤᱫᱟᱹ ᱨᱟᱹᱥᱠᱟᱹ ᱪᱮᱯᱮᱡ ᱦᱟᱹᱴᱤᱧ ᱠᱮᱫᱟ ᱡᱟᱣ ᱥᱮᱨᱢᱟ ᱞᱮᱠᱟᱜᱮ᱾ ᱨᱟᱹᱥᱠᱟᱹ ᱢᱟ ᱛᱟᱦᱮᱸ ᱠᱟᱱ ᱜᱮ, ᱚᱱᱟ ᱥᱟᱶᱛᱮ ᱯᱨᱚᱠᱨᱤᱛᱤ ᱵᱟᱪᱟᱣ ᱳ ᱟᱹᱫᱤᱵᱟᱹᱥᱤ ᱵᱟᱪᱟᱣ ᱢᱚᱧᱪᱚᱣᱟᱜ ᱠᱩᱨᱩᱢᱩᱴᱩ ᱛᱮ ᱟᱡᱚᱫᱤᱭᱟᱹ ᱵᱩᱨᱩ ᱵᱟᱧᱪᱟᱣ ᱞᱟᱹᱜᱤᱫ ᱫᱷᱤᱨᱤ ᱵᱟᱵᱟ ᱨᱮᱱ ᱪᱮᱞᱟ ᱠᱚ ᱰᱷᱟᱹᱨᱣᱟᱹᱜ ᱢᱮᱱᱫᱚ ᱯᱟᱢᱯᱞᱮᱴ ᱠᱚ ᱟᱥᱮᱱ ᱠᱮᱫᱟ ᱱᱚᱣᱟ ᱵᱚᱨᱚ ᱯᱟᱛᱟ ᱴᱟᱺᱰᱤ ᱨᱮ᱾ ᱵᱚᱨᱚ ᱯᱟᱛᱟ ᱴᱟᱺᱰᱤ ᱠᱷᱚᱱ ᱪᱤᱛᱟᱹᱨ ᱟᱨ ᱵᱷᱤᱰᱤᱭᱳ ᱠᱤᱱ ᱛᱩᱢᱟᱹᱞ ᱟᱠᱟᱫᱟ ᱟᱥᱤᱥ ᱦᱮᱢᱵᱨᱚᱢ ᱟᱨ ᱮᱥ ᱥᱤ ᱢᱩᱨᱢᱩ᱾